ᱜᱟᱛᱮ ᱠᱚ ᱫᱩᱞᱟᱹᱲᱤᱭᱟᱹ ᱥᱟᱢᱱᱮ ᱠᱚ ᱛᱟᱦᱮᱱ ᱠᱷᱟᱡ ᱛᱤᱱᱟᱹᱜ ᱢᱚᱡᱽ ᱟᱨ ᱛᱤᱱᱟᱹᱜ ᱨᱟᱹᱥᱠᱟᱹ ᱵᱩᱡᱷᱟᱹᱜᱼᱟ, ᱡᱟᱦᱟᱸ ᱫᱚ ᱱᱤᱭᱟᱹ ᱵᱷᱤᱰᱤᱭᱳ ᱨᱮᱯᱮ ᱧᱮᱞ ᱠᱮᱫ ᱜᱮᱭᱟ᱾ ᱚᱱᱮ ᱠᱚ ᱢᱮᱱ ᱠᱟᱱᱟ ᱩᱫᱟᱹᱥ ᱟᱠᱟᱱ ᱢᱚᱱᱮ ᱭᱟ ᱯᱷᱤᱨ ᱡᱟᱦᱟᱸᱭ ᱡᱷᱟᱜᱽᱲᱟᱣ ᱟᱠᱟᱫ ᱢᱮᱭᱟ, ᱟᱢᱟᱜ ᱢᱚᱱᱮ ᱟᱹᱰᱤ ᱜᱩᱢᱥᱩᱢ ᱢᱮᱱᱟᱜᱼᱟ ᱭᱟ ᱯᱷᱤᱨ ᱟᱢ ᱡᱟᱦᱟᱱᱟᱜ ᱪᱤᱡᱽ ᱨᱮ ᱨᱟᱹᱥᱠᱟᱹ ᱵᱟᱢ ᱟᱹᱭᱠᱟᱹᱣ ᱮᱫᱟ ᱭᱟ ᱯᱷᱤᱨ ᱠᱷᱩᱥᱤ ᱵᱟᱢ ᱟᱹᱭᱠᱟᱹᱣ ᱮᱫᱟ, ᱛᱚ ᱟᱢᱨᱮᱱ ᱫᱩᱞᱟᱹᱲᱤᱭᱟᱹ ᱥᱚᱸᱜᱮ ᱨᱮ ᱛᱟᱦᱮᱱ ᱠᱷᱟᱡ ᱟᱹᱰᱤ ᱛᱟᱠᱚᱛ ᱦᱤᱡᱩᱜᱼᱟ ᱭᱟ ᱯᱷᱤᱨ ᱟᱹᱰᱤ ᱨᱟᱹᱥᱠᱟᱹᱢ ᱟᱹᱭᱠᱟᱹᱣᱟ, ᱥᱮ ᱵᱟᱝ? ᱚᱱᱠᱟ ᱜᱮ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸ ᱛᱤᱨᱮ ᱡᱟᱦᱟᱱᱟᱜ ᱪᱤᱡᱽ ᱨᱮ ᱢᱚᱱᱮ ᱵᱟᱝ ᱞᱟᱜᱟᱣ ᱯᱮᱭᱟ ᱭᱟ ᱯᱷᱤᱨ ᱨᱟᱹᱥᱠᱟᱹ ᱯᱮ ᱟᱹᱭᱠᱟᱹᱣᱟ ᱭᱟ ᱯᱷᱤᱨ ᱩᱫᱟᱹᱥ ᱠᱚᱜ ᱛᱟᱯᱮᱭᱟ ᱢᱚᱱᱮ ᱭᱟ ᱯᱷᱤᱨ ᱚᱥᱩᱵᱤᱫᱷᱟ ᱨᱮ ᱦᱮᱱᱟᱜ ᱯᱮᱭᱟ, ᱛᱚ ᱩᱱ ᱜᱷᱟᱹᱲᱤᱡ ᱟᱯᱮ ᱱᱤᱝᱠᱟᱹᱱ ᱱᱤᱝᱠᱟᱹᱱ ᱵᱷᱤᱰᱤᱭᱳ ᱧᱮᱞ ᱯᱮ, ᱡᱟᱦᱟᱸ ᱫᱚ ᱟᱯᱮ ᱫᱤᱞ ᱨᱮ ᱥᱩᱠᱩᱱ ᱯᱮ ᱧᱟᱢᱟ ᱟᱨ ᱫᱤᱢᱟᱜᱽ ᱨᱮ ᱴᱷᱟᱱᱰᱟ ᱯᱮ ᱟᱹᱭᱠᱟᱹᱣᱟ, ᱭᱟ ᱯᱷᱤᱨ ᱟᱯᱮᱭᱟᱜ ᱡᱮ ᱜᱚᱨᱚᱢ ᱟᱠᱟᱱ ᱢᱚᱱᱮ ᱭᱟ ᱵᱟᱹᱲᱤᱡ ᱟᱠᱟᱱ ᱢᱚᱱᱮ ᱭᱟ ᱯᱷᱤᱨ ᱩᱫᱟᱹᱥ ᱟᱠᱟᱱ ᱢᱚᱱᱮ ᱡᱤᱣᱤ ᱨᱟᱹᱥᱠᱟᱹ ᱟᱨ ᱡᱤᱭᱟᱹᱲ ᱡᱤᱭᱟᱹᱲ ᱯᱮ ᱵᱩᱡᱷᱟᱹᱣᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱷᱚᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱱᱤᱭᱩᱡᱽ ᱫᱟ, ᱤᱥᱠᱮ ᱞᱤᱭᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱠᱮ ᱛᱚ ᱟᱹᱭᱠᱟᱹᱣ ᱫᱟ ᱛᱚ ᱯᱞᱤᱡ ᱠᱚᱯᱤ ᱨᱟᱭᱤᱴ ᱥᱴᱨᱟᱭᱤᱠ ᱮᱢ ᱞᱮ ᱢᱤᱫ ᱫᱷᱟᱣ SMS ᱭᱟ ᱠᱚᱞᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱠᱟᱛᱟᱢ᱾ ᱳᱠᱮ, ᱟᱨ ᱦᱮᱸ, ᱱᱤᱭᱟᱹ ᱵᱷᱤᱰᱤᱭᱳ ᱠᱟᱡᱟᱠ ᱯᱮ ᱥᱮᱭᱟᱨ ᱛᱟᱵᱚᱱᱟ, ᱥᱟᱶᱛᱮ ᱤᱧᱟᱹᱜ ᱵᱷᱤᱰᱤᱭᱳ ᱯᱮ ᱥᱮᱭᱟᱨᱟ, ᱟᱨ ᱡᱟᱹᱨᱩᱲ ᱟᱯᱮ ᱩᱫᱟᱹᱥ ᱟᱠᱟᱱ ᱢᱚᱱᱮ ᱛᱟᱦᱮᱱ ᱛᱟᱯᱮᱭᱟ ᱩᱱ ᱜᱷᱟᱹᱲᱤᱡ ᱡᱟᱹᱨᱩᱲ ᱱᱤᱝᱠᱟᱹᱱᱟᱜ ᱵᱷᱤᱰᱤᱭᱳ ᱯᱮ ᱧᱮᱞ ᱛᱟᱯᱮᱭᱟ, ᱡᱟᱦᱟᱸ ᱫᱚᱠᱚ ᱢᱮᱱ ᱵᱷᱤᱜᱤ ᱦᱩᱭ ᱨᱟᱛ ᱢᱮ ᱭᱟ ᱯᱷᱤᱨ ᱵᱷᱤᱜᱤ ᱵᱷᱤᱜᱤ ᱨᱟᱛ ᱢᱮ ᱭᱟ ᱯᱷᱤᱨ ᱵᱷᱤᱜᱤ ᱨᱟᱛ ᱨᱮ, ᱵᱷᱤᱜᱤ ᱦᱩᱭ ᱨᱟᱛ ᱱᱟᱦᱤ, ᱨᱟᱛ ᱢᱮ ᱭᱟ ᱯᱷᱤᱨ ᱵᱷᱤᱜᱤ ᱨᱟᱛ ᱨᱮ᱾ ᱵᱟᱵᱟ, ᱭᱮ ᱛᱚ ᱨᱟᱛ ᱢᱮ᱾ रात में, रात में नींद नहीं, दिन में, दिन में चैन नहीं। रात में, रात में नींद नहीं, दिन में, दिन में चैन नहीं। मजा आता है, मजा आता है, दुलड़ संगे रेम तहेन रे। मजा आता है, मजा आता है, दुलड़ संगे रेम तहेन रे। ᱥᱳ ᱟᱨ ᱦᱮᱸ, ᱱᱤᱭᱟᱹ ᱨᱮᱱᱟᱜ ᱯᱷᱩᱞ ᱵᱷᱤᱰᱤᱭᱳ ᱫᱚ ᱱᱚᱜᱼᱚᱭ ᱱᱤᱭᱟᱹ ᱪᱮᱱᱮᱞ ᱨᱮᱯᱮ ᱧᱮᱞ ᱧᱟᱢᱟ᱾ Okay, thank you so much.